ᱪᱷᱟᱹᱯᱨᱤ ᱠᱩᱲᱤ ᱜᱤᱫᱽᱨᱟᱹ ᱠᱚᱣᱟᱜ ᱴᱚᱨᱪᱟᱨ ᱛᱮ ᱢᱤᱫᱴᱮᱱ ᱜᱚᱜᱚ ᱵᱟᱵᱟ ᱩᱱᱠᱤᱱ ᱠᱤᱱ ᱢᱮᱱ ᱮᱫᱟ ᱡᱮ ᱱᱤᱭᱟᱹ ᱵᱟᱨ ᱠᱩᱲᱤ ᱜᱤᱫᱽᱨᱟᱹ ᱠᱤᱱ ᱡᱟᱱᱟᱢ ᱞᱮᱱᱠᱷᱟᱱ ᱡᱟᱱᱟᱢ ᱛᱚᱨᱟᱧ ᱞᱤᱸᱵᱟᱹᱫ ᱜᱚᱡ ᱠᱟᱭᱟ᱾ ᱜᱚᱢᱠᱮ, ᱱᱚᱝᱠᱟᱱᱟᱜ ᱢᱤᱫᱴᱮᱱ ᱠᱤᱥᱟᱹ ᱦᱟᱸᱜ ᱤᱧ ᱞᱟᱹᱭ ᱟᱯᱮ ᱠᱟᱱ ᱛᱟᱵᱚᱱᱟ, ᱛᱤᱦᱤᱧ ᱜᱟᱯᱟ ᱜᱮ ᱦᱮᱡ ᱟᱠᱟᱱᱟ᱾ ᱯᱩᱨᱱᱤᱢᱟ ᱴᱩᱰᱩ ᱧᱩᱛᱩᱢᱟᱱ ᱢᱤᱫᱴᱮᱱ ᱟᱭᱳ ᱦᱚᱲ ᱦᱟᱢᱟᱞ ᱦᱚᱲᱢᱚᱭ ᱛᱟᱦᱮᱸ ᱠᱟᱱᱟ ᱟᱨ ᱩᱱᱤ ᱱᱤᱛᱚᱜ ᱡᱮᱞ ᱠᱷᱟᱱᱟ ᱨᱮ ᱢᱮᱱᱟᱭᱟ᱾ ᱟᱡ ᱡᱟᱶᱟᱭ ᱦᱚᱸ ᱢᱮᱱᱟᱭᱟ, ᱡᱟᱦᱟᱸ ᱱᱟᱨᱟᱭᱚᱱ ᱴᱩᱰᱩ ᱠᱟᱱᱟᱭ᱾ ᱡᱮᱞ ᱠᱷᱟᱱᱟ ᱨᱮ ᱪᱮᱫᱟᱜ ᱢᱮᱱᱟᱜ ᱠᱤᱱᱟ? ᱜᱚᱢᱠᱮ ᱠᱚ, ᱱᱩᱭ ᱯᱩᱨᱱᱤᱢᱟ ᱴᱩᱰᱩ ᱦᱟᱢᱟᱞ ᱦᱚᱲᱢᱚᱭ ᱛᱟᱦᱮᱸ ᱠᱟᱱᱟ᱾ 2020 ᱨᱮᱭᱟᱜ ᱠᱤᱥᱟᱹ ᱠᱟᱱᱟ, ᱰᱤᱥᱮᱢᱵᱚᱨ ᱢᱟᱹᱦᱱᱟᱹ 24 ᱛᱟᱹᱨᱤᱠᱷ᱾ ᱱᱚᱣᱟ ᱫᱚ ᱯᱟᱺᱰᱩᱣᱟᱹ ᱛᱷᱟᱱᱟ ᱨᱮᱱ ᱛᱷᱟᱱᱟᱣᱟᱜ ᱠᱮᱥ ᱱᱚᱢᱵᱚᱨ ᱟᱨ ᱰᱮᱴ ᱦᱤᱥᱟᱹᱵ ᱛᱮ ᱱᱤᱭᱟᱹ ᱰᱮᱴ ᱤᱧ ᱞᱟᱹᱭ ᱠᱮᱫᱟ᱾ ᱱᱚᱣᱟ ᱫᱚ ᱦᱩᱜᱽᱞᱤ ᱡᱮᱞᱟ ᱨᱮᱭᱟᱜ ᱠᱟᱱᱟ ᱟᱨ ᱦᱩᱜᱽᱞᱤ ᱜᱨᱟᱢᱤᱱ ᱡᱮᱞᱟ ᱯᱩᱞᱤᱥ ᱠᱚ ᱱᱤᱭᱟᱹ ᱫᱚᱠᱚ ᱥᱚᱫᱚᱨ ᱟᱠᱟᱫᱼᱟ ᱱᱤᱭᱟᱹ ᱢᱟᱢᱞᱟ ᱫᱚ᱾ ᱢᱟᱢᱞᱟ ᱪᱮᱫ ᱠᱟᱱᱟ? ᱟᱛᱳ ᱫᱚ ᱪᱮᱫ, ᱛᱷᱟᱱᱟ ᱫᱚ ᱦᱩᱭᱩᱜ ᱠᱟᱱᱟ ᱯᱟᱺᱰᱩᱣᱟᱹ ᱛᱷᱟᱱᱟ, ᱟᱛᱳ ᱫᱚ ᱵᱚᱥᱱᱤ ᱟᱛᱳ᱾ ᱱᱚᱣᱟ ᱵᱚᱥᱱᱤ ᱟᱛᱳ ᱨᱮᱭᱟᱜ ᱜᱮ ᱢᱟᱱᱩᱥ ᱢᱟᱨᱤ ᱡᱚᱞᱟ ᱢᱮᱱᱟᱜᱼᱟ, ᱠᱷᱟᱞ ᱢᱮᱱᱟᱜᱼᱟ᱾ ᱥᱚᱨᱤ, ᱤᱠᱟᱹ ᱤᱢᱟᱹᱧ ᱯᱮ᱾ ᱱᱤᱭᱟᱹ ᱢᱟᱱᱩᱥ ᱢᱟᱨᱤ ᱠᱷᱟᱞ ᱨᱮᱜᱮ ᱢᱤᱫᱴᱮᱱ ᱡᱟᱱᱟᱢ ᱛᱚᱨᱟ ᱵᱟᱞᱮ ᱦᱚᱲᱢᱚ ᱜᱤᱫᱽᱨᱟᱹ, ᱠᱩᱲᱤ ᱜᱤᱫᱽᱨᱟᱹᱣᱟᱜ ᱜᱚᱡ ᱦᱚᱲᱢᱚ ᱧᱟᱢᱚᱜ ᱠᱟᱱᱟ᱾ ᱟᱨ ᱱᱤᱭᱟᱹ ᱵᱟᱞᱮ ᱦᱚᱲᱢᱚ, ᱜᱚᱡ ᱵᱟᱞᱮ ᱦᱚᱲᱢᱚ ᱜᱤᱫᱽᱨᱟᱹ, ᱠᱩᱲᱤ ᱜᱤᱫᱽᱨᱟᱹᱣᱟᱜ ᱦᱚᱲᱢᱚ, ᱱᱤᱭᱟᱹ ᱠᱚᱣᱟᱜ ᱛᱩᱝᱠᱷᱤ ᱛᱚᱞᱟᱥ ᱛᱚᱞᱟᱥ ᱛᱮᱜᱮ ᱚᱱᱟ ᱥᱩᱨ ᱥᱩᱯᱩᱨ ᱨᱮᱱ ᱦᱚᱲ ᱠᱚᱣᱟᱜ ᱠᱟᱛᱷᱟ ᱛᱮᱜᱮ ᱵᱟᱰᱟᱭᱮᱱᱟ ᱵᱟᱝᱢᱟ ᱯᱩᱨᱱᱤᱢᱟ ᱴᱩᱰᱩ ᱫᱚ ᱦᱟᱢᱟᱞ ᱦᱚᱲᱢᱚᱭ ᱛᱟᱦᱮᱸ ᱠᱟᱱᱟ᱾ ᱡᱚᱠᱷᱚᱱ ᱠᱷᱟᱱ ᱜᱮ ᱯᱩᱞᱤᱥ ᱠᱚ ᱵᱟᱰᱟᱭ ᱠᱮᱫᱟ ᱡᱮ ᱯᱩᱨᱱᱤᱢᱟ ᱴᱩᱰᱩ ᱡᱚᱠᱷᱚᱱ ᱦᱟᱢᱟᱞ ᱦᱚᱲᱢᱚᱭ ᱛᱟᱦᱮᱸ ᱠᱟᱱᱟ, ᱛᱟᱦᱞᱮ ᱱᱤᱛᱚᱜ ᱫᱚ ᱪᱮᱫᱟᱜ ᱱᱚᱨᱢᱟᱞ ᱜᱮ ᱢᱮᱱᱟᱭᱟ? ᱮᱱᱠᱷᱟᱱ ᱱᱚᱜᱼᱚᱭ ᱩᱱᱤ ᱪᱮᱛᱟᱱ ᱨᱮ ᱥᱚᱱᱫᱮᱦᱚ ᱦᱮᱡ ᱮᱱᱟ ᱟᱨ ᱰᱟᱣᱩᱴ ᱠᱮᱜᱼᱟ ᱠᱚ ᱟᱨ ᱩᱱᱤ ᱠᱚ ᱯᱟᱸᱡᱟ ᱠᱮᱫᱮᱭᱟ᱾ ᱮᱱᱠᱷᱟᱱ ᱩᱱᱤ ᱯᱟᱸᱡᱟ ᱯᱟᱸᱡᱟ ᱛᱮ ᱴᱷᱤᱠ ᱵᱟᱰᱟᱭ ᱧᱟᱢ ᱮᱱᱟ ᱟᱨ ᱯᱨᱚᱢᱟᱱ ᱦᱚᱸ ᱯᱨᱚᱢᱟᱱ ᱮᱱᱟ ᱡᱮ ᱵᱟᱝᱢᱟ ᱩᱱᱤ ᱢᱟᱱᱩᱥ ᱢᱟᱨᱤ ᱡᱚᱞᱟ ᱨᱮ ᱡᱟᱦᱟᱸ ᱮᱠᱫᱚᱢ ᱡᱟᱱᱟᱢ ᱛᱚᱨᱟ ᱜᱚᱡ ᱦᱚᱲᱢᱚ ᱠᱩᱲᱤ ᱜᱤᱫᱽᱨᱟᱹᱣᱟᱜ ᱧᱟᱢ ᱞᱮᱱ, ᱩᱱᱤ ᱫᱚ ᱱᱩᱠᱤᱱ ᱯᱩᱨᱱᱤᱢᱟ ᱴᱩᱰᱩ ᱨᱮᱱ ᱜᱤᱫᱽᱨᱟᱹ ᱠᱟᱱ ᱜᱮᱭᱟᱭ᱾ ᱟᱨ ᱟᱡ ᱡᱟᱢᱟᱭ ᱱᱟᱨᱟᱭᱚᱱ ᱴᱩᱰᱩ᱾ ᱚᱱᱠᱟ ᱞᱮᱠᱟᱛᱮ ᱢᱟᱢᱞᱟ ᱪᱟᱞᱟᱣ ᱮᱱᱟ ᱦᱩᱜᱽᱞᱤ ᱡᱮᱞᱟ ᱟᱫᱟᱞᱚᱛ ᱨᱮ᱾ ᱟᱨ ᱦᱚᱞᱟᱱᱚᱜ, ᱢᱟᱸᱫᱷᱮᱨ ᱦᱤᱞᱳᱜ ᱚᱱᱟ ᱦᱩᱜᱽᱞᱤ ᱡᱮᱞᱟ ᱟᱫᱟᱞᱚᱛ ᱚᱸᱰᱮᱱᱟᱜ ᱢᱤᱫᱴᱮᱱ ᱠᱳᱨᱴ, ᱚᱱᱟ ᱢᱤᱫᱴᱮᱱ ᱠᱳᱨᱴ ᱨᱮ ᱢᱤᱫᱴᱮᱱ ᱱᱩᱠᱤᱱ ᱪᱮᱛᱟᱱ ᱨᱮ ᱯᱟᱱᱤᱥᱢᱮᱱᱴ ᱨᱮᱭᱟᱜ ᱥᱟᱡᱟᱭ ᱮᱢ ᱠᱮᱜᱼᱟ, ᱥᱟᱥᱛᱤ ᱨᱮᱭᱟᱜ ᱥᱟᱡᱟᱭ ᱮᱢ ᱠᱮᱜᱼᱟ᱾ 6 ᱢᱟᱥ ᱡᱮᱦᱮᱞ ᱞᱟᱜᱟᱣ ᱠᱤᱱᱟ ᱟᱨ 10,000 ᱴᱟᱠᱟ ᱡᱩᱨᱤᱢᱟᱱᱟ᱾ ᱛᱚ ᱱᱚᱝᱠᱟ ᱵᱟᱹᱲᱤᱡ ᱡᱟᱦᱟᱸᱭ ᱟᱞᱚᱵᱚᱱ ᱠᱟᱹᱢᱤ ᱢᱟ᱾ ᱠᱩᱲᱤ ᱜᱤᱫᱽᱨᱟᱹ ᱦᱚᱸ ᱱᱮᱛᱟᱨᱟᱜ ᱫᱤᱱ ᱨᱮᱫᱚ ᱠᱚᱲᱟ ᱜᱤᱫᱽᱨᱟᱹ ᱠᱷᱚᱱ ᱱᱟᱯᱟᱭ ᱨᱮ ᱢᱮᱱᱟᱜ, ᱱᱟᱯᱟᱭᱟᱠᱚ᱾ ᱠᱩᱲᱤ ᱜᱤᱫᱽᱨᱟᱹ ᱡᱟᱦᱟᱸ ᱚᱲᱟᱜ ᱨᱮᱜᱮ ᱠᱷᱟᱹᱞᱤ ᱠᱩᱲᱤ ᱜᱤᱫᱽᱨᱟᱹ ᱢᱮᱱᱟᱜ ᱠᱚᱣᱟ, ᱠᱷᱟᱹᱞᱤ ᱠᱩᱲᱤ ᱜᱤᱫᱽᱨᱟᱹ ᱢᱮᱱᱟᱜ ᱠᱟᱜ ᱠᱚᱣᱟ, ᱠᱚᱲᱟ ᱜᱤᱫᱽᱨᱟᱹ ᱵᱟᱹᱱᱩᱜ ᱠᱟᱜ ᱠᱚᱣᱟ, ᱚᱱᱟ ᱚᱲᱟᱜ ᱨᱮᱱ ᱠᱚᱲᱟ, ᱟᱡ ᱜᱚᱜᱚ ᱟᱡ ᱵᱟᱵᱟ ᱟᱹᱰᱤ ᱥᱩᱠ ᱨᱮᱠᱤᱱ ᱛᱟᱦᱮᱱᱟ᱾ ᱟᱨ ᱚᱠᱟ ᱚᱲᱟᱜ ᱨᱮ ᱠᱚᱲᱟ ᱜᱤᱫᱽᱨᱟᱹ ᱜᱮ ᱢᱮᱱᱟᱜ ᱠᱟᱜ ᱠᱚᱣᱟ, ᱚᱱᱟ ᱚᱲᱟᱜ ᱨᱮ ᱵᱚᱨᱚᱝ ᱧᱮᱞ ᱞᱮᱠᱷᱟᱱ ᱵᱚᱱ ᱜᱚᱜᱚ ᱵᱟᱵᱟ ᱠᱟᱹᱦᱤ ᱵᱟᱝ ᱠᱟᱹᱦᱤ ᱛᱤᱥ ᱵᱟᱝ ᱛᱤᱥᱚᱜ ᱛᱟᱠᱞᱤᱯ ᱨᱮᱠᱚ ᱛᱟᱦᱮᱱ ᱠᱟᱱ ᱜᱮᱭᱟ᱾ ᱱᱤᱭᱟᱹ ᱜᱮ ᱥᱟᱹᱨᱤᱭᱟᱜ ᱠᱟᱱᱟ, ᱱᱤᱭᱟᱹ ᱜᱮ ᱦᱟᱹᱠᱤᱠᱟᱛ ᱠᱟᱱᱟ᱾ ᱚᱱᱟᱛᱤᱧ ᱢᱮᱱᱟ, ᱡᱟᱦᱟᱸ ᱜᱮ ᱡᱟᱦᱟᱸ ᱞᱮᱠᱟᱭᱮᱱ, ᱠᱩᱲᱤ ᱜᱤᱫᱽᱨᱟᱹᱭ ᱦᱩᱭᱩᱜ ᱪᱟᱦᱮ ᱠᱚᱲᱟ ᱜᱤᱫᱽᱨᱟᱹᱭ ᱦᱩᱭᱩᱜ, ᱵᱟᱱᱟᱨ ᱠᱤᱱ ᱵᱟᱨᱟᱵᱟᱨᱤ ᱜᱮᱭᱟ᱾ ᱟᱨ ᱵᱟᱹᱠᱤ ᱛᱟᱦᱮᱸᱭᱮᱱᱟ ᱡᱮ ᱟᱢ ᱦᱟᱲᱟᱢᱚᱜ ᱥᱮ ᱟᱢ ᱵᱩᱰᱷᱤ ᱵᱤᱫᱟᱹᱞ ᱨᱮ ᱚᱠᱚᱭᱮ ᱧᱮᱞ ᱢᱮᱭᱟ? ᱟᱢ ᱦᱟᱲᱟᱢᱚᱜ ᱵᱤᱫᱟᱹᱞ ᱨᱮ ᱥᱮ ᱵᱩᱰᱷᱤ ᱵᱤᱫᱟᱹᱞ ᱨᱮ ᱢᱤᱫᱴᱮᱱ ᱠᱚᱲᱟ ᱜᱤᱫᱽᱨᱟᱹ ᱟᱢ ᱪᱮᱫ ᱞᱮᱠᱟᱭ ᱧᱮᱞ ᱫᱟᱲᱮᱭᱟᱢᱟ? ᱟᱢ ᱨᱮᱱ ᱡᱩᱫᱤ ᱠᱚᱲᱟ ᱜᱤᱫᱽᱨᱟᱹ ᱵᱟᱠᱚ ᱛᱟᱦᱮᱱ ᱠᱷᱟᱡ, ᱠᱷᱟᱹᱞᱤ ᱠᱩᱲᱤ ᱜᱤᱫᱽᱨᱟᱹ ᱠᱚ ᱛᱟᱦᱮᱱ ᱠᱷᱟᱡ, ᱩᱱᱤ ᱠᱩᱲᱤ ᱜᱤᱫᱽᱨᱟᱹ ᱦᱚᱸ ᱟᱢ ᱚᱱᱠᱟ ᱜᱮᱭ ᱧᱮᱞ ᱢᱮᱭᱟ᱾ ᱱᱤᱭᱟᱹ ᱯᱨᱚᱢᱟᱱ ᱟᱹᱰᱤ ᱜᱟᱱ ᱡᱟᱭᱜᱟ ᱨᱮ ᱢᱮᱱᱟᱜᱼᱟ᱾ ᱦᱩᱭ ᱫᱟᱲᱮᱭᱟᱜᱼᱟ ᱟᱯᱮᱭᱟᱜ ᱟᱛᱳ ᱠᱚᱨᱮ ᱦᱚᱸ ᱢᱮᱱᱟᱜᱼᱟ, ᱟᱯᱮᱭᱟᱜ ᱟᱛᱳ ᱨᱮᱭᱟᱜ ᱥᱩᱨ ᱥᱩᱯᱩᱨ ᱠᱚᱨᱮ ᱦᱚᱸ ᱢᱮᱱᱟᱜᱼᱟ, ᱧᱮᱞ ᱯᱮ᱾ ᱛᱚ ᱚᱱᱟᱛᱮ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱞᱮᱠᱟ ᱠᱚ ᱠᱟᱹᱢᱤ ᱫᱟᱲᱮᱭᱟᱜ ᱠᱟᱱ ᱜᱮᱭᱟ᱾ ᱟᱨ ᱛᱮᱦᱮᱧᱟᱜ ᱫᱤᱱ ᱨᱮᱢᱟ ᱟᱨᱦᱚᱸ ᱜᱮ᱾ ᱢᱟ ᱮᱱᱠᱷᱟᱱ ᱠᱚᱲᱟ ᱜᱤᱫᱽᱨᱟᱹ ᱦᱚᱸ ᱟᱨ ᱠᱩᱲᱤ ᱜᱤᱫᱽᱨᱟᱹ ᱦᱚᱸ ᱥᱚᱢᱟᱱ ᱜᱮᱭᱟ ᱠᱚ᱾ ᱟᱨ ᱠᱩᱲᱤ ᱜᱤᱫᱽᱨᱟᱹ ᱵᱟᱝᱠᱷᱟᱱ ᱱᱤᱭᱟᱹ ᱫᱷᱟᱹᱨᱛᱤ ᱦᱚᱸ ᱵᱟᱝ ᱪᱟᱞᱟᱜᱼᱟ, ᱟᱵᱚᱣᱟᱜ ᱥᱚᱝᱥᱟᱨ ᱦᱚᱸ ᱵᱟᱝ ᱪᱟᱞᱟᱜᱼᱟ, ᱯᱚᱨᱤᱵᱟᱨ ᱦᱚᱸ ᱵᱟᱝ ᱪᱟᱞᱟᱜᱼᱟ᱾ ᱟᱨ ᱠᱚᱲᱟ ᱜᱤᱫᱽᱨᱟᱹ ᱵᱟᱝᱠᱷᱟᱱ ᱦᱚᱸ ᱱᱤᱭᱟᱹ ᱵᱟᱝ ᱪᱟᱞᱟᱜ ᱛᱟᱵᱚᱱᱟ᱾ ᱚᱱᱟᱛᱮ ᱠᱩᱲᱤ ᱜᱤᱫᱽᱨᱟᱹ ᱦᱚᱸ ᱞᱟᱹᱠᱛᱤ ᱢᱮᱱᱟᱜᱼᱟ, ᱠᱚᱲᱟ ᱜᱤᱫᱽᱨᱟᱹ ᱦᱚᱸ ᱞᱟᱹᱠᱛᱤ ᱢᱮᱱᱟᱜᱼᱟ᱾ ᱯᱩᱨᱱᱤᱢᱟ ᱴᱩᱰᱩ ᱛᱟᱹᱠᱤᱱ ᱟᱨ ᱱᱟᱨᱟᱭᱚᱱ ᱴᱩᱰᱩ ᱛᱟᱹᱠᱤᱱ ᱞᱮᱠᱟ ᱜᱟᱹᱞᱛᱤ ᱟᱞᱚᱯᱮ ᱠᱟᱹᱢᱤᱭᱟ, ᱟᱨ ᱵᱟᱝᱠᱷᱟᱱ ᱟᱯᱮ ᱦᱚᱸ ᱡᱤᱦᱳᱞ ᱠᱷᱟᱴᱟᱜ ᱞᱟᱜᱟᱣ ᱯᱮᱭᱟ᱾ ᱢᱟ ᱮᱱᱠᱷᱟᱱ ᱟᱯᱮ ᱱᱚᱝᱠᱟ ᱜᱮ ᱱᱤᱭᱟᱹ ᱵᱷᱤᱰᱤᱭᱳ ᱥᱮᱭᱟᱨ ᱯᱮ ᱟᱨ ᱵᱟᱰᱟᱭ ᱦᱚᱪᱚ ᱠᱚ ᱛᱟᱵᱚ ᱯᱮ᱾ ᱟᱨ ᱮᱣᱟᱨᱱᱮᱥ ᱞᱮᱠᱟ ᱱᱤᱭᱟᱹ ᱵᱷᱤᱰᱤᱭᱳ ᱟᱵᱚ ᱵᱚᱱ ᱥᱚᱫᱚᱨ ᱠᱮᱫᱟ ᱟᱯᱮ ᱵᱟᱰᱟᱭ ᱡᱚᱝ ᱦᱚᱪᱚ ᱯᱮ ᱞᱟᱹᱜᱤᱫ᱾